ᱢᱟ᱾ ᱱᱤᱭᱟᱹ ᱵᱟᱨ ᱡᱟᱦᱟᱸ ᱚᱱᱚᱬᱦᱮᱧ ᱟᱸᱡᱚᱢ ᱵᱚᱱ ᱠᱟᱱᱟ, ᱚᱱᱟ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱤᱧᱟᱹᱜ ᱵᱚᱦᱚᱜ ᱨᱮ ᱟᱢᱟᱜ ᱴᱩᱯᱨᱤ᱾ ᱤᱧᱟᱹᱜ ᱫᱤᱥᱚᱢ, ᱤᱧᱟᱹᱜ ᱫᱤᱥᱚᱢ ᱟᱞᱚᱢ ᱢᱮᱱ ᱫᱟᱫᱟ, ᱱᱤᱭᱟᱹ ᱫᱤᱥᱚᱢ ᱞᱟᱹᱜᱤᱫ ᱡᱟᱦᱟᱱᱟᱜ ᱮᱢ ᱪᱤᱠᱟᱹᱣ ᱠᱟᱜᱼᱟ? ᱜᱷᱟᱹᱲᱤ ᱜᱷᱟᱹᱲᱤᱡ ᱟᱢ ᱫᱚ ᱮᱲᱮ ᱠᱟᱛᱷᱟᱢ ᱢᱮᱱ, ᱟᱯᱮ ᱡᱚᱛᱚ ᱰᱚᱵᱽᱵᱟᱡᱽ, ᱟᱯᱮ ᱫᱚ ᱡᱩᱞᱩᱢᱟᱱ ᱵᱨᱤᱴᱤᱥ ᱨᱟᱡᱽ, ᱱᱚᱜᱼᱚᱭ ᱛᱟᱯᱮ ᱠᱟᱹᱢᱤ᱾ ᱯᱩᱠᱷᱨᱤ ᱵᱮᱱᱟᱣ, ᱰᱟᱦᱟᱨ ᱵᱮᱱᱟᱣ, ᱫᱟᱨᱮ ᱨᱚᱦᱚᱭ, ᱵᱟᱹᱨᱥᱟᱹ ᱛᱤᱭᱟᱹᱜ ᱛᱮᱜᱮ ᱡᱚᱛᱚ ᱜᱮ ᱵᱚᱦᱚᱭ᱾ ᱟᱯᱮ ᱯᱮ ᱢᱮᱱ ᱱᱤᱭᱟᱹ ᱡᱚᱛᱚ ᱟᱞᱮᱨᱮᱱ ᱥᱚᱨᱠᱟᱨᱮ ᱮᱢ, ᱟᱯᱮᱭᱟᱜ ᱴᱩᱯᱨᱤ ᱦᱩᱲᱟᱹᱲ ᱠᱟᱛᱮ ᱟᱞᱮ ᱞᱮ ᱡᱟᱹᱯᱤᱫ, ᱟᱨ ᱵᱤᱫᱮᱥ ᱮᱠᱟᱣᱩᱱᱴ ᱛᱮ ᱠᱟᱹᱣᱰᱤ ᱯᱮ ᱦᱟᱹᱯᱤᱥ᱾ ᱟᱯᱮᱭᱟᱜ ᱱᱟᱱᱟ ᱦᱩᱱᱟᱹᱨ ᱠᱟᱹᱢᱤ ᱟᱴᱠᱟᱣ ᱦᱩᱭᱩᱜᱼᱟ ᱫᱚᱨᱭᱟ ᱨᱮᱱᱟᱝ ᱰᱷᱮᱣ᱾ ᱨᱮᱸᱜᱮᱡ ᱛᱮᱛᱟᱝ ᱛᱮ ᱟᱞᱚ ᱠᱚ ᱜᱚᱡᱚᱜ, ᱵᱟᱠᱚ ᱢᱮᱱ ᱜᱷᱮᱣ ᱜᱷᱮᱣ᱾ ᱟᱯᱮ ᱯᱮ ᱢᱮᱱ ᱟᱞᱮ ᱚᱞᱚᱜ ᱯᱟᱲᱦᱟᱜ ᱛᱮ ᱟᱹᱰᱤ ᱞᱟᱦᱟ, ᱱᱟᱱᱟ ᱦᱩᱱᱟᱹᱨ ᱵᱤᱞ ᱛᱮᱭᱟᱨ ᱠᱟᱛᱮ ᱵᱮᱠᱟᱨ ᱯᱮ ᱯᱷᱮᱞ ᱠᱚᱣᱟ ᱯᱮ ᱰᱟᱦᱟ᱾ ᱪᱟᱹᱠᱨᱤ ᱵᱟᱹᱱᱩᱜ, ᱥᱤᱞᱯᱚ ᱵᱟᱹᱱᱩᱜ, ᱵᱟᱹᱱᱩᱜᱼᱟ ᱟᱵᱟᱫ ᱨᱮᱱᱟᱝ ᱫᱟᱢ᱾ ᱟᱯᱮᱭᱟᱜ ᱯᱷᱟᱭᱫᱟ ᱞᱟᱹᱜᱤᱫ ᱪᱟᱠᱟ ᱯᱮ ᱡᱟᱢ᱾ ᱚᱠᱟᱨᱮ ᱵᱟᱝ ᱜᱟᱱᱚᱜ ᱚᱸᱰᱮ ᱦᱟᱹᱠᱩ ᱯᱮ ᱪᱟᱥ, ᱟᱨ ᱱᱚᱝᱠᱟ ᱛᱮᱯᱮ ᱟᱹᱥᱩᱞᱟ ᱵᱮᱠᱟᱨᱟᱜ ᱞᱟᱡ᱾ ᱟᱯᱮ ᱡᱚᱛᱚ ᱰᱷᱚᱵᱽᱵᱟᱡᱽ, ᱟᱯᱮ ᱫᱚ ᱡᱩᱞᱩᱢᱟᱱ ᱵᱨᱤᱴᱤᱥ ᱨᱟᱡᱽ᱾ ᱤᱧ ᱵᱟᱰᱟᱭᱟ ᱟᱯᱮ ᱱᱤᱭᱟᱹ ᱫᱤᱥᱚᱢ ᱞᱟᱹᱜᱤᱫ ᱪᱮᱫ ᱦᱚᱸ ᱵᱟᱯᱮ ᱪᱤᱠᱟᱹᱭᱟ᱾ ᱡᱟᱦᱟᱸ ᱤᱧᱟᱹᱜ ᱵᱚᱦᱚᱜ ᱨᱮ ᱟᱢᱟᱜ ᱴᱩᱯᱨᱤ, ᱱᱤᱭᱟᱹ ᱨᱮᱭᱟᱜ ᱡᱟᱦᱟᱸ ᱪᱤᱛᱟᱹᱨᱤᱧ ᱢᱮᱱ ᱠᱟᱜᱼᱟ, ᱱᱤᱛᱚᱜ ᱨᱮᱱ ᱡᱟᱦᱟᱸ ᱥᱚᱨᱠᱟᱨ ᱠᱚ ᱢᱮᱱᱟᱜ ᱠᱚᱣᱟ, ᱱᱩᱠᱩ ᱥᱚᱨᱠᱟᱨᱟᱜ ᱠᱟᱛᱷᱟ ᱛᱮ ᱠᱷᱟᱹᱞᱤ, ᱵᱷᱟᱥᱚᱱ ᱛᱟᱞᱟᱛᱮ ᱠᱷᱟᱹᱞᱤ ᱴᱩᱯᱨᱤ ᱜᱮ ᱦᱤᱡᱩᱜ ᱠᱟᱱᱟ᱾ ᱠᱷᱟᱹᱞᱤ ᱩᱱᱠᱩᱣᱟᱜ ᱵᱷᱟᱥᱚᱱ ᱛᱟᱞᱟᱛᱮ ᱟᱵᱚ ᱩᱱᱠᱩᱣᱟᱜ ᱡᱮ ᱤᱧᱟᱹᱜ ᱵᱚᱦᱚᱜ ᱨᱮ ᱟᱢᱟᱜ ᱴᱩᱯᱨᱤ, ᱢᱟᱱᱮ ᱟᱢᱟᱜ ᱵᱚᱦᱚᱜ ᱨᱮᱭᱟᱜ ᱤᱧᱟᱹᱜ ᱴᱩᱯᱨᱤ, ᱱᱚᱝᱠᱟ ᱫᱟᱲᱟᱣ ᱠᱟᱱᱟ ᱡᱮ ᱟᱢᱟᱜ ᱴᱩᱯᱨᱤ ᱦᱩᱲᱟᱹᱲ ᱠᱟᱛᱮ ᱟᱞᱮ ᱞᱮ ᱡᱟᱹᱯᱤᱫ᱾ ᱱᱚᱜᱼᱚᱸᱰᱮ ᱚᱱᱟ ᱪᱤᱛᱟᱹᱨ ᱜᱤᱧ ᱛᱮᱭᱟᱨ ᱠᱟᱜᱼᱟ ᱡᱮ ᱟᱢᱟᱜ ᱴᱩᱯᱨᱤ ᱦᱩᱲᱟᱹᱲ ᱠᱟᱛᱮ ᱟᱞᱮ ᱞᱮ ᱡᱟᱹᱯᱤᱫ᱾ ᱱᱤᱛ ᱨᱮᱱ ᱠᱚᱲᱟ ᱠᱚ, ᱡᱩᱣᱟᱹᱱ ᱠᱚᱲᱟ ᱠᱚ, ᱠᱩᱲᱤ ᱠᱚ ᱚᱞᱚᱜ ᱯᱟᱲᱦᱟᱜ ᱦᱟᱢᱮᱴ ᱠᱟᱛᱮ ᱟᱨ ᱱᱚᱝᱠᱟ ᱛᱚᱡ ᱛᱚᱡ ᱜᱤᱛᱤᱡ ᱠᱟᱛᱮ, ᱯᱩᱸᱜᱤ ᱯᱷᱩᱠᱟᱹᱣ ᱠᱟᱛᱮ ᱟᱨ ᱴᱩᱯᱨᱤ ᱦᱚᱨᱚᱜ ᱠᱟᱛᱮ ᱠᱚ ᱪᱤᱱᱛᱟᱹᱜ ᱠᱟᱱᱟ ᱟᱨ ᱵᱚᱨᱜᱟ ᱠᱚ ᱞᱮᱠᱷᱟ ᱡᱚᱝᱟᱜ ᱠᱟᱱᱟ᱾ ᱡᱚᱦᱟᱨ ᱜᱮ᱾